ᱞᱟᱥᱟᱲᱦᱮᱫ ᱡᱚᱦᱟᱨ᱾ ᱟᱫᱚ ᱛᱮᱦᱮᱧ ᱫᱚ ᱟᱨᱦᱚᱸ ᱢᱤᱫᱴᱮᱱ ᱱᱟᱣᱟ ᱵᱷᱤᱰᱤᱭᱳ ᱟᱹᱜᱩ ᱠᱟᱛᱮ ᱤᱧ ᱥᱮᱴᱮᱨ ᱟᱠᱟᱱᱟ᱾ ᱟᱫᱚ ᱱᱚᱣᱟ ᱢᱟᱲᱟᱝ ᱵᱷᱤᱰᱤᱭᱳ ᱠᱚᱨᱮ ᱧᱩᱱᱩᱢ ᱯᱟᱹᱨᱤᱥ ᱟᱹᱲᱟᱹ ᱨᱮᱱᱟᱜ ᱠᱟᱛᱷᱟ ᱫᱚᱵᱚᱱ ᱵᱟᱰᱟᱭ ᱟᱠᱟᱫ ᱜᱮᱭᱟ᱾ ᱟᱫᱚ ᱚᱱᱟ ᱧᱩᱱᱩᱢ ᱯᱟᱹᱨᱤᱥ ᱟᱹᱲᱟᱹ ᱨᱮᱱᱟᱜ ᱫᱚ ᱡᱤᱣᱤᱭᱟᱱ ᱦᱚᱸ ᱦᱩᱭᱩᱜᱼᱟ ᱟᱨ ᱵᱤᱱ ᱡᱤᱣᱤᱭᱟᱱᱟᱜ ᱦᱚᱸ ᱦᱩᱭᱩᱜᱼᱟ᱾ ᱟᱫᱚ ᱚᱱᱟ ᱞᱮᱠᱟᱛᱮ ᱟᱨᱦᱚᱸ ᱚᱱᱟ ᱧᱩᱱᱩᱢ ᱯᱟᱹᱨᱤᱥ ᱟᱹᱲᱟᱹ ᱨᱮᱱᱟᱜ ᱫᱚ ᱜᱚᱴᱟᱱ ᱠᱟᱛᱷᱟ ᱦᱚᱸ ᱢᱮᱱᱟᱜᱼᱟ, ᱜᱚᱨᱚᱱ ᱟᱨ ᱡᱟᱱᱟᱝ ᱠᱟᱛᱷᱟ ᱦᱚᱸ ᱢᱮᱱᱟᱜᱼᱟ᱾ ᱟᱫᱚ ᱛᱮᱦᱮᱧ ᱫᱚ ᱚᱱᱟ ᱜᱚᱴᱟᱱ ᱠᱟᱛᱷᱟ ᱵᱚᱱ ᱜᱟᱞᱢᱟᱨᱟᱣᱟ᱾ ᱟᱫᱚ ᱜᱚᱴᱟᱱ ᱠᱟᱛᱷᱟ ᱫᱚ ᱢᱟᱲᱟᱝ ᱨᱮᱵᱚᱱ ᱵᱟᱲᱟᱭ ᱞᱮᱜᱮ, ᱜᱚᱴᱟᱱ ᱫᱚ ᱚᱠᱟ ᱠᱚ ᱢᱮᱛᱟᱜ ᱠᱟᱱᱟ᱾ ᱟᱫᱚ ᱧᱩᱱᱩᱢ ᱯᱟᱹᱨᱤᱥ ᱟᱹᱲᱟᱹ ᱨᱮᱱᱟᱜ ᱡᱤᱣᱤᱭᱟᱱ ᱟᱨ ᱵᱤᱱ ᱡᱤᱣᱤᱭᱟᱱ ᱠᱚ ᱦᱩᱭᱩᱜ, ᱚᱠᱟ ᱞᱮᱠᱷᱟ ᱨᱮ ᱚᱠᱟᱨᱮ ᱛᱤᱱᱟᱹᱜ ᱜᱚᱴᱟᱝ ᱢᱮᱱᱟᱜ ᱠᱚᱣᱟ, ᱚᱱᱟ ᱜᱚᱴᱟᱝ ᱠᱟᱛᱷᱟ ᱜᱮ ᱜᱚᱴᱟᱱ ᱫᱚ᱾ ᱧᱩᱱᱩᱢ ᱯᱟᱹᱨᱤᱥ ᱟᱹᱲᱟᱹ ᱨᱮᱱᱟᱜ ᱡᱤᱣᱤᱭᱟᱱ ᱟᱨ ᱵᱤᱱ ᱡᱤᱣᱤᱭᱟᱱ ᱞᱮᱠᱷᱟ ᱨᱮ ᱚᱠᱟᱨᱮ ᱛᱤᱱᱟᱹᱜ ᱜᱚᱴᱟᱝ ᱢᱮᱱᱟᱜ ᱠᱚᱣᱟ, ᱚᱱᱟᱜᱮ ᱜᱚᱴᱟᱱ ᱫᱚ᱾ ᱟᱫᱚ ᱜᱚᱴᱟᱱ ᱫᱚ ᱯᱮᱭᱟ ᱞᱮᱠᱟᱛᱮ ᱦᱟᱹᱴᱤᱧ ᱟᱠᱟᱱᱟ᱾ ᱢᱤᱫ ᱫᱚ ᱦᱩᱭᱩᱜ ᱠᱟᱱᱟ ᱢᱤᱫ ᱜᱚᱴᱟᱝ, ᱫᱚᱥᱟᱨ ᱨᱮᱫᱚ ᱵᱟᱨ ᱜᱚᱴᱟᱝ, ᱟᱨ ᱛᱮᱥᱟᱨ ᱨᱮᱫᱚ ᱥᱟᱸᱜᱮ ᱜᱚᱴᱟᱝ᱾ ᱟᱫᱚ ᱢᱤᱫ ᱜᱚᱴᱟᱝ ᱠᱟᱛᱷᱟ ᱵᱚᱱ ᱵᱟᱲᱟᱭ ᱜᱚᱫ ᱞᱮᱜᱮ, ᱢᱤᱫ ᱜᱚᱴᱟᱝ ᱫᱚ ᱚᱠᱟ ᱵᱚᱱ ᱢᱮᱛᱟᱜ ᱠᱟᱱᱟ? ᱢᱤᱫ ᱜᱚᱴᱟᱝ ᱫᱚ ᱚᱠᱟ ᱠᱚ ᱟᱹᱲᱟᱹ ᱛᱮ ᱞᱮᱠᱷᱟ ᱨᱮ ᱢᱤᱫᱴᱟᱝ ᱜᱮ ᱵᱩᱡᱷᱟᱹᱜᱼᱟ, ᱚᱱᱮ ᱚᱱᱟ ᱜᱮ ᱦᱩᱭᱩᱜ ᱠᱟᱱᱟ ᱢᱤᱫ ᱜᱚᱴᱟᱝ ᱫᱚ᱾ ᱚᱠᱟ ᱠᱚ ᱟᱹᱲᱟᱹ ᱛᱮ ᱞᱮᱠᱷᱟ ᱨᱮ ᱢᱤᱫᱴᱟᱝ ᱨᱮᱱᱟᱜ ᱠᱟᱛᱷᱟ ᱜᱮ ᱵᱩᱡᱷᱟᱹᱜᱼᱟ, ᱚᱱᱮ ᱚᱱᱟ ᱜᱮ ᱦᱩᱭᱩᱜ ᱠᱟᱱᱟ ᱢᱤᱫ ᱜᱚᱴᱟᱝ ᱟᱹᱲᱟᱹ ᱫᱚ᱾ ᱟᱫᱚ ᱱᱚᱰᱮ ᱦᱟᱸᱜ ᱞᱟᱹᱭᱮᱫᱼᱟ, ᱦᱚᱲ ᱞᱤᱧ ᱚᱞ ᱠᱮᱜᱼᱟ, ᱦᱚᱲ᱾ ᱟᱫᱚ ᱱᱚᱜᱼᱚ ᱱᱟ ᱛᱟᱭᱚᱢ ᱨᱮᱫᱚ ᱪᱮᱫ ᱟᱹᱲᱟᱹ ᱦᱚᱸ ᱡᱮᱱᱮᱫ ᱫᱚ ᱵᱟᱹᱱᱩᱜ ᱟᱹᱱᱤᱡ᱾ ᱚᱱᱠᱟ ᱨᱮ ᱞᱟᱹᱭᱟ ᱦᱟᱯᱟ᱾ ᱟᱫᱚ ᱱᱚᱣᱟ ᱛᱟᱭᱚᱢ ᱨᱮᱫᱚ ᱦᱟᱸᱜ ᱪᱮᱫ ᱟᱹᱲᱟᱹ ᱦᱚᱸ ᱡᱮᱱᱮᱫ ᱵᱟᱹᱱᱩᱜ ᱟᱹᱱᱤᱡ᱾ ᱚᱱᱟ ᱞᱮᱠᱟᱛᱮ ᱢᱤᱫ ᱜᱚᱴᱟᱝ ᱟᱹᱲᱟᱹ ᱨᱮᱱᱟᱜ ᱩᱱᱩᱫᱩᱜ ᱡᱮᱱᱮᱫ ᱫᱚ ᱵᱟᱹᱱᱩᱜ ᱟᱱᱟᱝ᱾ ᱱᱤᱜ ᱱᱤᱭᱟᱹ ᱠᱟᱛᱷᱟ ᱜᱮ ᱦᱩᱭᱩᱜ ᱠᱟᱱᱟ ᱢᱤᱫ ᱜᱚᱴᱟᱝ ᱨᱮᱱᱟᱜ ᱠᱟᱛᱷᱟ ᱫᱚ᱾ ᱟᱫᱚ ᱤᱱᱟᱹ ᱛᱟᱭᱚᱢ ᱫᱚ ᱦᱩᱭᱩᱜᱼᱟ ᱵᱟᱨ ᱜᱚᱴᱟᱝ ᱨᱮᱱᱟᱜ ᱠᱟᱛᱷᱟ᱾ ᱵᱟᱨ ᱜᱚᱴᱟᱝ ᱫᱚ ᱚᱠᱟ ᱵᱚᱱ ᱢᱮᱛᱟᱜᱼᱟ? ᱚᱠᱟ ᱠᱚ ᱟᱹᱲᱟᱹ ᱛᱮ ᱞᱮᱠᱷᱟ ᱨᱮ ᱵᱟᱨᱭᱟ ᱨᱮᱱᱟᱜ ᱠᱟᱛᱷᱟ ᱵᱩᱡᱷᱟᱹᱜᱼᱟ, ᱚᱱᱮ ᱚᱱᱟ ᱜᱮ ᱦᱩᱭᱩᱜ ᱠᱟᱱᱟ ᱵᱟᱨ ᱜᱚᱴᱟᱝ ᱫᱚ᱾ ᱚᱠᱟ ᱠᱚ ᱟᱹᱲᱟᱹ ᱛᱮ ᱞᱮᱠᱷᱟ ᱨᱮ ᱵᱟᱨᱭᱟ ᱜᱮ ᱵᱩᱡᱷᱟᱹᱜᱼᱟ, ᱚᱱᱮ ᱚᱱᱟ ᱜᱮ ᱦᱩᱭᱩᱜ ᱠᱟᱱᱟ ᱵᱟᱨ ᱜᱚᱴᱟᱝ ᱫᱚ᱾ ᱚᱱᱟ ᱫᱚ ᱦᱟᱸᱜ ᱪᱮᱫ ᱞᱮᱠᱟ ᱱᱚᱰᱮ ᱞᱤᱧ ᱚᱞ ᱞᱮᱜᱼᱟ ᱦᱟᱸᱜ, ᱦᱚᱲ᱾ ᱱᱚᱰᱮ ᱦᱟᱸᱜ ᱞᱤᱧ ᱚᱞᱮᱜᱼᱟ, ᱚᱱᱮ ᱛᱟᱭᱚᱢ ᱨᱮ ᱦᱟᱸᱜ ᱠᱤᱱ, ᱟᱨ ᱞᱤᱧ ᱚᱞ ᱞᱮᱜᱼᱟ ᱦᱟᱯᱟ, ᱚᱱᱟ ᱛᱟᱭᱚᱢ ᱨᱮᱦᱚᱸ ᱦᱟᱸᱜ ᱞᱤᱧ ᱚᱞᱮᱜᱼᱟ ᱠᱤᱱ᱾ ᱛᱚᱵᱮ ᱮᱱᱠᱷᱟᱱ ᱱᱚᱜᱼᱚ ᱱᱟ ᱠᱤᱱ ᱟᱹᱲᱟᱹ ᱫᱚ ᱦᱩᱭᱩᱜ ᱠᱟᱱᱟ, ᱦᱚᱸᱜᱼᱚ ᱱᱟ ᱵᱟᱨ ᱜᱚᱴᱟᱝ ᱨᱮᱱᱟᱜ ᱩᱱᱩᱫᱩᱜ ᱡᱮᱱᱮᱫ ᱟᱹᱲᱟᱹ ᱠᱟᱱᱟ, ᱦᱚᱸᱜᱼᱚ ᱱᱟ ᱫᱚ ᱠᱤᱱ᱾ ᱛᱚ ᱦᱟᱯᱟ ᱠᱤᱱ, ᱵᱟᱨᱭᱟ ᱵᱩᱡᱷᱟᱹᱜ ᱠᱟᱱᱟ᱾ ᱱᱚᱜᱼᱚ ᱱᱟ ᱛᱚᱵᱮ ᱵᱟᱨ ᱜᱚᱴᱟᱝ ᱟᱹᱲᱟᱹ ᱨᱮᱱᱟᱜ ᱫᱚ ᱩᱱᱩᱫᱩᱜ ᱡᱮᱱᱮᱫ ᱫᱚ ᱦᱩᱭᱩᱜ ᱠᱟᱱᱟ ᱱᱚᱜᱼᱚ ᱱᱟ ᱠᱤᱱ, ᱱᱚᱜᱼᱚ ᱱᱟ ᱠᱤᱱ᱾ ᱛᱚᱵᱮ ᱵᱟᱨ ᱜᱚᱴᱟᱝ ᱨᱮᱱᱟᱜ ᱩᱱᱩᱫᱩᱜ ᱟᱹᱲᱟᱹ ᱫᱚ ᱠᱤᱱ ᱠᱟᱱᱟ᱾ ᱤᱱᱟᱹ ᱯᱚᱨ ᱢᱮᱱᱟᱜᱼᱟ ᱥᱟᱸᱜᱮ ᱜᱚᱴᱟᱝ᱾ ᱥᱟᱸᱜᱮ ᱜᱚᱴᱟᱝ ᱫᱚ ᱚᱠᱟ ᱠᱚ ᱢᱮᱛᱟᱜᱼᱟ? ᱚᱠᱟ ᱠᱚ ᱟᱹᱲᱟᱹ ᱛᱮ ᱞᱮᱠᱷᱟ ᱨᱮ ᱵᱟᱨᱭᱟ ᱠᱷᱚᱱ ᱵᱟᱹᱲᱛᱤ ᱥᱮ ᱡᱟᱹᱥᱛᱤ ᱵᱩᱡᱷᱟᱹᱜᱼᱟ, ᱚᱱᱮ ᱚᱱᱟ ᱨᱮᱱᱟᱜ ᱜᱮ ᱦᱩᱭᱩᱜ ᱠᱟᱱᱟ ᱥᱟᱸᱜᱮ ᱜᱚᱴᱟᱝ ᱫᱚ, ᱢᱟᱱᱮ ᱥᱟᱸᱜᱮ ᱜᱮᱠᱚ ᱵᱩᱡᱷᱟᱹᱜᱼᱟ᱾ ᱞᱮᱠᱷᱟ ᱨᱮ ᱵᱟᱨᱭᱟ ᱠᱷᱚᱱ ᱡᱟᱹᱥᱛᱤ ᱵᱩᱡᱷᱟᱹᱣ ᱞᱮᱱᱠᱷᱟᱱ ᱚᱱᱮ ᱚᱱᱟ ᱜᱮ ᱦᱩᱭᱩᱜ ᱠᱟᱱᱟ ᱥᱟᱸᱜᱮ ᱜᱚᱴᱟᱝ ᱟᱹᱲᱟᱹ ᱫᱚ᱾ ᱟᱫᱚ ᱥᱟᱸᱜᱮ ᱜᱚᱴᱟᱝ ᱟᱹᱲᱟᱹ ᱱᱚᱰᱮ ᱦᱟᱸᱜ ᱞᱤᱧ ᱚᱞ ᱞᱮᱜᱼᱟ ᱦᱚᱲ, ᱤᱱᱟᱹ ᱛᱟᱭᱚᱢ ᱨᱤᱧ ᱚᱞᱮᱜᱼᱟ ᱦᱟᱸᱜ ᱠᱚ, ᱦᱟᱯᱟ, ᱠᱚ᱾ ᱟᱫᱚ ᱦᱚᱸᱜᱼᱚ ᱱᱟ ᱠᱚ ᱫᱚ ᱦᱩᱭᱩᱜ ᱠᱟᱱᱟ ᱦᱟᱣᱲ ᱛᱟᱭᱚᱢ ᱨᱮ ᱠᱚ ᱟᱹᱲᱟᱹ ᱫᱚ ᱡᱮᱱᱮᱫ ᱟᱠᱟᱱᱟ᱾ ᱱᱚᱰᱮ ᱦᱚᱸ ᱢᱮᱱᱟᱜᱼᱟ ᱦᱟᱯᱟ ᱠᱚ, ᱫᱟᱨᱮ ᱠᱚ, ᱫᱷᱤᱨᱤ ᱠᱚ, ᱵᱩᱨᱩ ᱠᱚ, ᱦᱚᱸᱜᱼᱚ ᱱᱚᱝᱠᱟᱱᱟᱜ ᱫᱚ ᱦᱩᱭᱩᱜ ᱠᱟᱱᱟ᱾ ᱚᱱᱟ ᱛᱟᱭᱚᱢ ᱨᱮ ᱠᱚ ᱢᱮᱱᱟᱜᱼᱟ, ᱛᱚ ᱱᱚᱜᱼᱚ ᱱᱟ ᱫᱚ ᱦᱩᱭᱩᱜ ᱠᱟᱱᱟ ᱥᱟᱸᱜᱮ ᱜᱚᱴᱟᱝ ᱨᱮᱱᱟᱜ ᱩᱱᱩᱫᱩᱜ ᱡᱮᱱᱮᱫ ᱠᱟᱱᱟ᱾ ᱚᱱᱟ ᱦᱟᱯᱟ ᱠᱚ, ᱱᱚᱜᱼᱚ ᱱᱟ ᱫᱚ ᱠᱚ ᱦᱩᱭᱩᱜ ᱠᱟᱱᱟ ᱥᱟᱸᱜᱮ ᱜᱚᱴᱟᱝ ᱨᱮᱱᱟᱜ ᱩᱱᱩᱫᱩᱜ ᱡᱮᱱᱮᱫ᱾ ᱟᱫᱚ ᱢᱤᱫ ᱜᱚᱴᱟᱝ ᱟᱹᱲᱟᱹ ᱨᱮᱱᱟᱜ ᱩᱱᱩᱫᱩᱜ ᱡᱮᱱᱮᱫ ᱫᱚ ᱵᱟᱹᱱᱩᱜ ᱟᱹᱱᱤᱡ, ᱵᱟᱨ ᱜᱚᱴᱟᱝ ᱨᱮᱱᱟᱜ ᱩᱱᱩᱫᱩᱜ ᱡᱮᱱᱮᱫ ᱫᱚ ᱠᱤᱱ, ᱥᱟᱸᱜᱮ ᱜᱚᱴᱟᱝ ᱨᱮᱱᱟᱜ ᱩᱱᱩᱫᱩᱜ ᱡᱮᱱᱮᱫ ᱟᱹᱲᱟᱹ ᱫᱚ ᱦᱩᱭᱩᱜ ᱠᱟᱱᱟ ᱠᱚ᱾ ᱦᱚᱸᱜᱼᱚ ᱱᱟ ᱜᱮ ᱦᱩᱭᱩᱜ ᱠᱟᱱᱟ ᱜᱚᱴᱟᱱ ᱠᱟᱛᱷᱟ ᱫᱚ᱾ ᱟᱫᱚ ᱚᱱᱠᱟ ᱞᱮᱠᱟᱛᱮ ᱟᱨᱦᱚᱸ ᱞᱮᱠᱷᱟ ᱠᱟᱛᱷᱟ ᱢᱮᱱᱟᱜᱼᱟ ᱥᱮ, ᱞᱮᱠᱷᱟ ᱠᱟᱛᱷᱟ ᱡᱮ ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ, ᱛᱩᱨᱩᱭ, ᱚᱱᱠᱟ ᱵᱚᱱ ᱞᱮᱠᱷᱟ ᱜᱮᱭᱟ᱾ ᱟᱫᱚ ᱚᱱᱟ ᱞᱮᱠᱷᱟ ᱟᱹᱲᱟᱹ ᱛᱟᱭᱚᱢ ᱨᱮᱦᱚᱸ ᱩᱱᱩᱫᱩᱜ ᱡᱮᱱᱮᱫ ᱫᱚ ᱢᱮᱱᱟᱜ ᱜᱮᱭᱟ᱾ ᱡᱮᱢᱚᱱ ᱞᱟᱹᱭᱟ ᱢᱤᱫ, ᱱᱚᱣᱟ ᱛᱟᱭᱚᱢ ᱨᱮᱫᱚ ᱴᱟᱹᱝ, ᱴᱤᱡ, ᱜᱚᱴᱮᱡ, ᱦᱚᱸᱜᱼᱚ ᱱᱚᱝᱠᱟᱱᱟᱜ ᱩᱱᱩᱫᱩᱜ ᱡᱮᱱᱮᱫ ᱢᱮᱱᱟᱜᱼᱟ᱾ ᱡᱮᱢᱚᱱ ᱴᱟᱹᱝ ᱤᱧ ᱚᱞᱟ, ᱢᱤᱫᱴᱟᱹᱝ, ᱢᱤᱫ ᱜᱚᱴᱮᱡ, ᱵᱟᱨᱭᱟ ᱨᱮᱦᱚᱸ ᱜᱚᱴᱮᱡ, ᱵᱟᱝᱠᱷᱟᱱ ᱵᱟᱨ ᱨᱮᱫᱚ ᱵᱚᱱ ᱞᱟᱹᱭ ᱫᱟᱲᱮᱭᱟᱜᱼᱟ ᱵᱟᱨ, ᱭᱟ, ᱭᱟ ᱦᱩᱭᱩᱜ ᱠᱟᱱᱟ ᱵᱟᱨᱭᱟ᱾ ᱱᱚᱜᱼᱚ ᱱᱟ ᱦᱩᱭᱩᱜ ᱠᱟᱱᱟ ᱩᱱᱩᱫᱩᱜ ᱡᱮᱱᱮᱫ, ᱚᱱᱟ ᱵᱟᱨ ᱨᱮᱱᱟᱜ ᱫᱚ ᱩᱱᱩᱫᱩᱜ ᱡᱮᱱᱮᱫ ᱫᱚ ᱭᱟ᱾ ᱟᱨ ᱡᱮᱢᱚᱱ ᱯᱮ, ᱯᱮᱭᱟ, ᱢᱟᱱᱮ ᱯᱮᱭᱟ, ᱵᱟᱠᱷᱟᱱ ᱯᱩᱱᱭᱟᱹ, ᱢᱟᱱᱮ ᱤᱭᱟᱹᱜ ᱠᱟᱱᱟ ᱥᱮ, ᱚᱱᱮ ᱚᱱᱟ ᱤᱭᱟᱹ ᱫᱚ ᱦᱩᱭᱩᱜ ᱠᱟᱱᱟ ᱩᱱᱩᱫᱩᱜ ᱡᱮᱱᱮᱫ᱾ ᱚᱱᱠᱟᱜᱮ ᱞᱮᱠᱷᱟ ᱠᱚᱨᱮᱱᱟᱜ ᱦᱚᱸ ᱩᱱᱩᱫᱩᱜ ᱡᱮᱱᱮᱫ ᱫᱚ ᱢᱮᱱᱟᱜ ᱜᱮᱭᱟ᱾ ᱱᱚᱣᱟ ᱫᱚ ᱩᱱᱩᱫᱩᱜ ᱨᱮᱱᱟᱜ ᱞᱮᱠᱷᱟ ᱠᱚᱨᱮᱱᱟᱜ ᱠᱟᱛᱷᱟ ᱞᱟᱹᱭ, ᱚᱱᱠᱟ ᱞᱮᱠᱟᱛᱮ ᱡᱮᱢᱚᱱ ᱢᱚᱬᱮ ᱜᱚᱴᱟᱝ, ᱛᱩᱨᱩᱭ ᱜᱚᱴᱟᱝ, ᱜᱚᱴᱮᱡ, ᱴᱤᱡ, ᱱᱚᱜᱼᱚ ᱱᱚᱝᱠᱟ ᱵᱚᱱ ᱢᱮᱱ ᱫᱟᱲᱮᱭᱟᱜᱼᱟ᱾ ᱚᱱᱮ ᱚᱱᱟ ᱛᱟᱭᱚᱢ ᱨᱮ ᱡᱟᱦᱟᱸ ᱵᱚᱱ ᱢᱮᱱ ᱞᱟᱹᱭ ᱞᱮᱫ ᱫᱚ, ᱚᱱᱮ ᱚᱱᱟ ᱜᱮ ᱦᱩᱭᱩᱜ ᱠᱟᱱᱟ ᱩᱱᱩᱫᱩᱜ ᱡᱮᱱᱮᱫ᱾ ᱟᱫᱚ ᱜᱚᱴᱟᱝ ᱠᱟᱛᱷᱟ ᱫᱚ ᱱᱤᱱ ᱢᱟᱨᱟᱝ ᱜᱮᱭᱟ, ᱱᱚᱣᱟ ᱠᱷᱚᱱ ᱵᱟᱹᱲᱛᱤ ᱫᱚ ᱦᱟᱸᱜ ᱵᱟᱰᱟᱭ ᱜᱮᱭᱟᱵᱚᱱ ᱜᱚᱴᱟᱝ ᱠᱟᱛᱷᱟ ᱫᱚ, ᱮᱱᱛᱮ ᱨᱮᱦᱚᱸ ᱠᱟᱹᱡ ᱢᱮᱱ ᱦᱩᱭᱮᱱᱟ᱾ ᱟᱫᱚ ᱱᱚᱣᱟ ᱞᱟᱥᱟᱲᱦᱮᱫ ᱡᱚᱦᱟᱨ᱾ ᱟᱫᱚ ᱛᱮᱦᱮᱧ ᱫᱚ ᱟᱨᱦᱚᱸ ᱢᱤᱫᱴᱮᱱ ᱱᱟᱣᱟ ᱵᱷᱤᱰᱤᱭᱳ ᱟᱹᱜᱩ ᱠᱟᱛᱮ ᱤᱧ ᱥᱮᱴᱮᱨ ᱟᱠᱟᱱᱟ᱾ ᱟᱫᱚ ᱱᱚᱣᱟ ᱢᱟᱲᱟᱝ ᱵᱷᱤᱰᱤᱭᱳ ᱠᱚᱨᱮ ᱧᱩᱱᱩᱢ ᱯᱟᱹᱨᱤᱥ ᱟᱹᱲᱟᱹ ᱨᱮᱱᱟᱜ ᱠᱟᱛᱷᱟ ᱫᱚᱵᱚᱱ ᱵᱟᱰᱟᱭ ᱟᱠᱟᱫ ᱜᱮᱭᱟ᱾ ᱟᱫᱚ ᱚᱱᱟ ᱧᱩᱱᱩᱢ ᱯᱟᱹᱨᱤᱥ ᱟᱹᱲᱟᱹ ᱨᱮᱱᱟᱜ ᱫᱚ ᱡᱤᱣᱤᱭᱟᱱ ᱦᱚᱸ ᱦᱩᱭᱩᱜᱼᱟ ᱟᱨ ᱵᱟᱝ ᱵᱤᱱ ᱡᱤᱣᱤᱭᱟᱱᱟᱜ ᱦᱚᱸ ᱦᱩᱭᱩᱜᱼᱟ᱾ ᱟᱫᱚ ᱚᱱᱟ ᱞᱮᱠᱟᱛᱮ ᱟᱨᱦᱚᱸ ᱚᱱᱟ ᱧᱩᱱᱩᱢ ᱯᱟᱹᱨᱤᱥ ᱟᱹᱲᱟᱹ ᱨᱮᱱᱟᱜ ᱫᱚ ᱜᱚᱴᱟᱱ ᱠᱟᱛᱷᱟ ᱦᱚᱸ ᱢᱮᱱᱟᱜᱼᱟ, ᱜᱚᱨᱚᱱ ᱟᱨ ᱡᱟᱱᱟᱝ ᱠᱟᱛᱷᱟ ᱦᱚᱸ ᱢᱮᱱᱟᱜᱼᱟ᱾ ᱟᱫᱚ ᱛᱮᱦᱮᱧ ᱫᱚ ᱚᱱᱟ ᱜᱚᱴᱟᱱ ᱠᱟᱛᱷᱟ ᱵᱚᱱ ᱜᱟᱞᱢᱟᱨᱟᱣᱟ᱾ ᱟᱫᱚ ᱜᱚᱴᱟᱱ ᱠᱟᱛᱷᱟ ᱫᱚ ᱢᱟᱲᱟᱝ ᱨᱮᱵᱚᱱ ᱵᱟᱲᱟᱭ ᱞᱮᱜᱮ, ᱜᱚᱴᱟᱱ ᱫᱚ ᱚᱠᱟ ᱠᱚ ᱢᱮᱛᱟᱜ ᱠᱟᱱᱟ᱾ ᱟᱫᱚ ᱧᱩᱱᱩᱢ ᱯᱟᱹᱨᱤᱥ ᱟᱹᱲᱟᱹ ᱨᱮᱱᱟᱜ ᱡᱤᱣᱤᱭᱟᱱ ᱟᱨ ᱵᱤᱱ ᱡᱤᱣᱤᱭᱟᱱ ᱠᱚ ᱦᱩᱭᱩᱜ, ᱚᱠᱟ ᱞᱮᱠᱷᱟ ᱨᱮ ᱚᱠᱟᱨᱮ ᱛᱤᱱᱟᱹᱜ ᱜᱚᱴᱟᱝ ᱢᱮᱱᱟᱜ ᱠᱚᱣᱟ, ᱚᱱᱟ ᱜᱚᱴᱟᱝ ᱠᱟᱛᱷᱟ ᱜᱮ ᱜᱚᱴᱟᱱ ᱫᱚ᱾ ᱧᱩᱱᱩᱢ ᱯᱟᱹᱨᱤᱥ ᱟᱹᱲᱟᱹ ᱨᱮᱱᱟᱜ ᱡᱤᱣᱤᱭᱟᱱ ᱟᱨ ᱵᱤᱱ ᱡᱤᱣᱤᱭᱟᱱ ᱞᱮᱠᱷᱟ ᱨᱮ ᱚᱠᱟᱨᱮ ᱛᱤᱱᱟᱹᱜ ᱜᱚᱴᱟᱝ ᱢᱮᱱᱟᱜ ᱠᱚᱣᱟ, ᱚᱱᱟᱜᱮ ᱜᱚᱴᱟᱱ ᱫᱚ᱾ ᱟᱫᱚ ᱜᱚᱴᱟᱱ ᱫᱚ ᱯᱮᱭᱟ ᱞᱮᱠᱟᱛᱮ ᱦᱟᱹᱴᱤᱧ ᱟᱠᱟᱱᱟ᱾ ᱢᱤᱫ ᱫᱚ ᱦᱩᱭᱩᱜ ᱠᱟᱱᱟ ᱢᱤᱫ ᱜᱚᱴᱟᱝ, ᱫᱚᱥᱟᱨ ᱨᱮᱫᱚ ᱵᱟᱨ ᱜᱚᱴᱟᱝ, ᱟᱨ ᱛᱮᱥᱟᱨ ᱨᱮᱫᱚ ᱥᱟᱸᱜᱮ ᱜᱚᱴᱟᱝ᱾ ᱟᱫᱚ ᱢᱤᱫ ᱜᱚᱴᱟᱝ ᱠᱟᱛᱷᱟ ᱵᱚᱱ ᱵᱟᱲᱟᱭ ᱜᱚᱫ ᱞᱮᱜᱮ, ᱢᱤᱫ ᱜᱚᱴᱟᱝ ᱫᱚ ᱚᱠᱟ ᱵᱚᱱ ᱢᱮᱛᱟᱜ ᱠᱟᱱᱟ? ᱢᱤᱫ ᱜᱚᱴᱟᱝ ᱫᱚ ᱚᱠᱟ ᱠᱚ ᱟᱹᱲᱟᱹ ᱛᱮ ᱞᱮᱠᱷᱟ ᱨᱮ ᱢᱤᱫᱴᱟᱝ ᱜᱮ ᱵᱩᱡᱷᱟᱹᱜᱼᱟ, ᱚᱱᱮ ᱚᱱᱟ ᱜᱮ ᱦᱩᱭᱩᱜ ᱠᱟᱱᱟ ᱢᱤᱫ ᱜᱚᱴᱟᱝ ᱫᱚ᱾ ᱚᱠᱟ ᱠᱚ ᱟᱹᱲᱟᱹ ᱛᱮ ᱞᱮᱠᱷᱟ ᱨᱮ ᱢᱤᱫᱴᱟᱝ ᱨᱮᱱᱟᱜ ᱠᱟᱛᱷᱟ ᱜᱮ ᱵᱩᱡᱷᱟᱹᱜᱼᱟ, ᱚᱱᱮ ᱚᱱᱟ ᱜᱮ ᱦᱩᱭᱩᱜ ᱠᱟᱱᱟ ᱢᱤᱫ ᱜᱚᱴᱟᱝ ᱟᱹᱲᱟᱹ ᱫᱚ᱾ ᱟᱫᱚ ᱱᱚᱰᱮ ᱦᱟᱸᱜ ᱞᱟᱹᱭ ᱚᱱᱟ ᱦᱚᱲ ᱞᱤᱧ ᱚᱞ ᱠᱮᱜᱼᱟ, ᱦᱚᱲ᱾ ᱟᱫᱚ ᱱᱚᱜᱼᱚ ᱱᱟ ᱛᱟᱭᱚᱢ ᱨᱮᱫᱚ ᱪᱮᱫ ᱟᱹᱲᱟᱹ ᱦᱚᱸ ᱡᱮᱱᱮᱫ ᱫᱚ ᱵᱟᱹᱱᱩᱜ ᱟᱹᱱᱤᱡ᱾ ᱚᱱᱠᱟ ᱨᱮ ᱞᱟᱹᱭᱟ ᱦᱟᱯᱟ᱾ ᱟᱫᱚ ᱱᱚᱣᱟ ᱛᱟᱭᱚᱢ ᱨᱮᱫᱚ ᱦᱟᱸᱜ ᱪᱮᱫ ᱟᱹᱲᱟᱹ ᱦᱚᱸ ᱡᱮᱱᱮᱫ ᱵᱟᱹᱱᱩᱜ ᱟᱹᱱᱤᱡ᱾ ᱚᱱᱟ ᱞᱮᱠᱟᱛᱮ ᱢᱤᱫ ᱜᱚᱴᱟᱝ ᱟᱹᱲᱟᱹ ᱨᱮᱱᱟᱜ ᱩᱱᱩᱫᱩᱜ ᱡᱮᱱᱮᱫ ᱫᱚ ᱵᱟᱹᱱᱩᱜ ᱟᱱᱟᱝ᱾ ᱱᱤᱜ ᱱᱤᱭᱟᱹ ᱠᱟᱛᱷᱟ ᱜᱮ ᱦᱩᱭᱩᱜ ᱠᱟᱱᱟ ᱢᱤᱫ ᱜᱚᱴᱟᱝ ᱨᱮᱱᱟᱜ ᱠᱟᱛᱷᱟ ᱫᱚ᱾ ᱟᱫᱚ ᱤᱱᱟᱹ ᱛᱟᱭᱚᱢ ᱫᱚ ᱦᱩᱭᱩᱜᱼᱟ ᱵᱟᱨ ᱜᱚᱴᱟᱝ ᱨᱮᱱᱟᱜ ᱠᱟᱛᱷᱟ᱾ ᱵᱟᱨ ᱜᱚᱴᱟᱝ ᱫᱚ ᱚᱠᱟ ᱵᱚᱱ ᱢᱮᱛᱟᱜᱼᱟ? ᱚᱠᱟ ᱠᱚ ᱟᱹᱲᱟᱹ ᱛᱮ ᱞᱮᱠᱷᱟᱭ ᱨᱮ ᱵᱟᱨᱭᱟ ᱨᱮᱱᱟᱜ ᱠᱟᱛᱷᱟ ᱵᱩᱡᱷᱟᱹᱜᱼᱟ, ᱚᱱᱮ ᱚᱱᱟ ᱜᱮ ᱦᱩᱭᱩᱜ ᱠᱟᱱᱟ ᱵᱟᱨ ᱜᱚᱴᱟᱝ ᱫᱚ᱾ ᱚᱠᱟ ᱠᱚ ᱟᱹᱲᱟᱹ ᱛᱮ ᱞᱮᱠᱷᱟ ᱨᱮ ᱵᱟᱨᱭᱟ ᱜᱮ ᱵᱩᱡᱷᱟᱹᱜᱼᱟ, ᱚᱱᱮ ᱚᱱᱟ ᱜᱮ ᱦᱩᱭᱩᱜ ᱠᱟᱱᱟ ᱵᱟᱨ ᱜᱚᱴᱟᱝ ᱫᱚ᱾ ᱚᱱᱟ ᱫᱚ ᱦᱟᱸᱜ ᱪᱮᱫ ᱞᱮᱠᱟ ᱱᱚᱰᱮ ᱞᱤᱧ ᱚᱞ ᱞᱮᱜᱼᱟ ᱦᱟᱸᱜ, ᱦᱚᱲ᱾ ᱱᱚᱰᱮ ᱦᱟᱸᱜ ᱞᱤᱧ ᱚᱞᱮᱜᱼᱟ ᱚᱱᱮ ᱛᱟᱭᱚᱢ ᱨᱮ ᱦᱟᱸᱜ ᱠᱤᱱ, ᱟᱨ ᱞᱤᱧ ᱚᱞ ᱞᱮᱜᱼᱟ ᱦᱟᱯᱟ᱾ ᱚᱱᱟ ᱛᱟᱭᱚᱢ ᱨᱮᱦᱚᱸ ᱦᱟᱸᱜ ᱞᱤᱧ ᱚᱞᱮᱜᱼᱟ ᱠᱤᱱ᱾ ᱛᱚᱵᱮ ᱮᱱᱠᱷᱟᱱ ᱱᱚᱜᱼᱚ ᱱᱟ ᱠᱤᱱ ᱟᱹᱲᱟᱹ ᱫᱚ ᱦᱩᱭᱩᱜ ᱠᱟᱱᱟ ᱦᱚᱸᱜᱼᱚ ᱱᱟ ᱵᱟᱨ ᱜᱚᱴᱟᱝ ᱨᱮᱱᱟᱜ ᱩᱱᱩᱫᱩᱜ ᱡᱮᱱᱮᱫ ᱟᱹᱲᱟᱹ ᱠᱟᱱᱟ ᱦᱚᱸᱜᱼᱚ ᱱᱟ ᱫᱚ ᱠᱤᱱ᱾ ᱛᱚ ᱦᱟᱯᱟ ᱠᱤᱱ, ᱵᱟᱨᱭᱟ ᱵᱩᱡᱷᱟᱹᱜ ᱠᱟᱱᱟ᱾ ᱱᱚᱜᱼᱚ ᱱᱟ ᱛᱚᱵᱮ ᱵᱟᱨ ᱜᱚᱴᱟᱝ ᱟᱹᱲᱟᱹ ᱨᱮᱱᱟᱜ ᱫᱚ ᱩᱱᱩᱫᱩᱜ ᱡᱮᱱᱮᱫ ᱫᱚ ᱦᱩᱭᱩᱜ ᱠᱟᱱᱟ ᱱᱚᱜᱼᱚ ᱱᱟ ᱠᱤᱱ, ᱱᱚᱜᱼᱚ ᱱᱟ ᱠᱤᱱ᱾ ᱛᱚᱵᱮ ᱵᱟᱨ ᱜᱚᱴᱟᱝ ᱨᱮᱱᱟᱜ ᱩᱱᱩᱫᱩᱜ ᱟᱹᱲᱟᱹ ᱫᱚ ᱠᱤᱱ ᱠᱟᱱᱟ᱾ ᱤᱱᱟᱹ ᱯᱚᱨ ᱢᱮᱱᱟᱜᱼᱟ ᱥᱟᱸᱜᱮ ᱜᱚᱴᱟᱝ᱾ ᱥᱟᱸᱜᱮ ᱜᱚᱴᱟᱝ ᱫᱚ ᱚᱠᱟ ᱠᱚ ᱢᱮᱛᱟᱜᱼᱟ? ᱚᱠᱟ ᱠᱚ ᱟᱹᱲᱟᱹ ᱛᱮ ᱞᱮᱠᱷᱟ ᱨᱮ ᱵᱟᱨᱭᱟ ᱠᱷᱚᱱ ᱵᱟᱹᱲᱛᱤ ᱥᱮ ᱡᱟᱹᱥᱛᱤ ᱵᱩᱡᱷᱟᱹᱜᱼᱟ, ᱚᱱᱮ ᱚᱱᱟ ᱨᱮᱱᱟᱜ ᱜᱮ ᱦᱩᱭᱩᱜ ᱠᱟᱱᱟ ᱥᱟᱸᱜᱮ ᱜᱚᱴᱟᱝ ᱫᱚ, ᱢᱟᱱᱮ ᱥᱟᱸᱜᱮ ᱜᱮᱠᱚ ᱵᱩᱡᱷᱟᱹᱜᱼᱟ᱾ ᱞᱮᱠᱷᱟ ᱨᱮ ᱵᱟᱨᱭᱟ ᱠᱷᱚᱱ ᱡᱟᱹᱥᱛᱤ ᱵᱩᱡᱷᱟᱹᱣ ᱞᱮᱱᱠᱷᱟᱱ ᱚᱱᱮ ᱚᱱᱟ ᱜᱮ ᱦᱩᱭᱩᱜ ᱠᱟᱱᱟ ᱥᱟᱸᱜᱮ ᱜᱚᱴᱟᱝ ᱟᱹᱲᱟᱹ ᱫᱚ᱾ ᱟᱫᱚ ᱥᱟᱸᱜᱮ ᱜᱚᱴᱟᱝ ᱟᱹᱲᱟᱹ ᱱᱚᱰᱮ ᱦᱟᱸᱜ ᱞᱤᱧ ᱚᱞ ᱞᱮᱜᱼᱟ ᱦᱚᱲ, ᱤᱱᱟᱹ ᱛᱟᱭᱚᱢ ᱨᱤᱧ ᱚᱞᱮᱜᱼᱟ ᱦᱟᱸᱜ ᱠᱚ, ᱦᱟᱯᱟ, ᱠᱚ᱾ ᱟᱫᱚ ᱦᱚᱸᱜᱼᱚ ᱱᱟ ᱠᱚ ᱫᱚ ᱦᱩᱭᱩᱜ ᱠᱟᱱᱟ ᱦᱚᱲ ᱛᱟᱭᱚᱢ ᱨᱮ ᱠᱚ ᱟᱹᱲᱟᱹ ᱫᱚ ᱡᱮᱱᱮᱫ ᱟᱠᱟᱱᱟ᱾ ᱱᱚᱰᱮ ᱦᱚᱸ ᱢᱮᱱᱟᱜᱼᱟ ᱦᱟᱯᱟ ᱠᱚ, ᱫᱟᱨᱮ ᱠᱚ, ᱫᱷᱤᱨᱤ ᱠᱚ, ᱵᱩᱨᱩ ᱠᱚ, ᱦᱚᱸᱜᱼᱚ ᱱᱚᱝᱠᱟᱱᱟᱜ ᱫᱚ ᱦᱩᱭᱩᱜ ᱠᱟᱱᱟ᱾ ᱚᱱᱟ ᱛᱟᱭᱚᱢ ᱨᱮ ᱠᱚ ᱢᱮᱱᱟᱜᱼᱟ, ᱛᱚ ᱱᱚᱜᱼᱚ ᱱᱟ ᱫᱚ ᱦᱩᱭᱩᱜ ᱠᱟᱱᱟ ᱥᱟᱸᱜᱮ ᱜᱚᱴᱟᱝ ᱨᱮᱱᱟᱜ ᱩᱱᱩᱫᱩᱜ ᱡᱮᱱᱮᱫ ᱠᱟᱱᱟ᱾ ᱚᱱᱟ ᱦᱟᱯᱟᱠ ᱠᱚ, ᱱᱚᱜᱼᱚ ᱱᱟ ᱫᱚᱠᱚ ᱦᱩᱭᱩᱜ ᱠᱟᱱᱟ ᱥᱟᱸᱜᱮ ᱜᱚᱴᱟᱝ ᱨᱮᱱᱟᱜ ᱩᱱᱩᱫᱩᱜ ᱡᱮᱱᱮᱫ᱾ ᱟᱫᱚ ᱢᱤᱫ ᱜᱚᱴᱟᱝ ᱟᱹᱲᱟᱹ ᱨᱮᱱᱟᱜ ᱩᱱᱩᱫᱩᱜ ᱡᱮᱱᱮᱫ ᱫᱚ ᱵᱟᱹᱱᱩᱜ ᱟᱹᱱᱤᱡ, ᱵᱟᱨ ᱜᱚᱴᱟᱝ ᱨᱮᱱᱟᱜ ᱩᱱᱩᱫᱩᱜ ᱡᱮᱱᱮᱫ ᱫᱚ ᱠᱤᱱ, ᱥᱟᱸᱜᱮ ᱜᱚᱴᱟᱝ ᱨᱮᱱᱟᱜ ᱩᱱᱩᱫᱩᱜ ᱡᱮᱱᱮᱫ ᱟᱹᱲᱟᱹ ᱫᱚ ᱦᱩᱭᱩᱜ ᱠᱟᱱᱟ ᱠᱚ᱾ ᱦᱚᱸᱜᱼᱚ ᱱᱟ ᱜᱮ ᱦᱩᱭᱩᱜ ᱠᱟᱱᱟ ᱜᱚᱴᱟᱱ ᱠᱟᱛᱷᱟ ᱫᱚ᱾ ᱟᱫᱚ ᱚᱱᱠᱟ ᱞᱮᱠᱟᱛᱮ ᱟᱨᱦᱚᱸ ᱞᱮᱠᱷᱟ ᱠᱟᱛᱷᱟ ᱢᱮᱱᱟᱜᱼᱟ ᱥᱮ, ᱞᱮᱠᱷᱟ ᱠᱟᱛᱷᱟ ᱡᱮ ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ, ᱛᱩᱨᱩᱭ, ᱚᱱᱠᱟ ᱵᱚᱱ ᱞᱮᱠᱷᱟ ᱜᱮᱭᱟ᱾ ᱟᱫᱚ ᱚᱱᱟ ᱞᱮᱠᱷᱟ ᱟᱹᱲᱟᱹ ᱛᱟᱭᱚᱢ ᱨᱮᱦᱚᱸ ᱩᱱᱩᱫᱩᱜ ᱡᱮᱱᱮᱫ ᱫᱚ ᱢᱮᱱᱟᱜ ᱜᱮᱭᱟ᱾ ᱡᱮᱢᱚᱱ ᱞᱟᱹᱭᱟ ᱢᱤᱫ, ᱱᱚᱣᱟ ᱛᱟᱭᱚᱢ ᱨᱮᱫᱚ ᱴᱟᱹᱝ, ᱴᱤᱡ, ᱜᱚᱴᱮᱡ, ᱦᱚᱸᱜᱼᱚ ᱱᱚᱝᱠᱟᱱᱟᱜ ᱩᱱᱩᱫᱩᱜ ᱡᱮᱱᱮᱫ ᱢᱮᱱᱟᱜᱼᱟ᱾ ᱡᱮᱢᱚᱱ ᱴᱟᱹᱝ ᱤᱧ ᱚᱞᱟ, ᱢᱤᱫᱴᱟᱹᱝ, ᱢᱤᱫ ᱜᱚᱴᱮᱡ, ᱵᱟᱨᱭᱟ ᱨᱮᱦᱚᱸ ᱜᱚᱴᱮᱡ, ᱵᱟᱝᱠᱷᱟᱱ ᱵᱟᱨ ᱨᱮᱫᱚ ᱵᱚᱱ ᱞᱟᱹᱭ ᱫᱟᱲᱮᱭᱟᱜᱼᱟ ᱵᱟᱨᱭᱟ, ᱭᱟ ᱦᱩᱭᱩᱜ ᱠᱟᱱᱟ ᱵᱟᱨᱭᱟ᱾ ᱱᱚᱜᱼᱚ ᱱᱟ ᱦᱩᱭᱩᱜ ᱠᱟᱱᱟ ᱩᱱᱩᱫᱩᱜ ᱡᱮᱱᱮᱫ, ᱚᱱᱟ ᱵᱟᱨ ᱨᱮᱱᱟᱜ ᱫᱚ ᱩᱱᱩᱫᱩᱜ ᱡᱮᱱᱮᱫ ᱫᱚ ᱭᱟ᱾ ᱟᱨ ᱡᱮᱢᱚᱱ ᱯᱮ, ᱯᱮᱭᱟ, ᱢᱟᱱᱮ ᱯᱮᱭᱟ, ᱵᱟᱠᱷᱟᱱ ᱯᱩᱱᱭᱟᱹ, ᱢᱟᱱᱮ ᱤᱭᱟᱹᱜ ᱠᱟᱱᱟ ᱥᱮ, ᱚᱱᱮ ᱚᱱᱟ ᱤᱭᱟᱹ ᱫᱚ ᱦᱩᱭᱩᱜ ᱠᱟᱱᱟ ᱩᱱᱩᱫᱩᱜ ᱡᱮᱱᱮᱫ᱾ ᱚᱱᱠᱟᱜᱮ ᱞᱮᱠᱷᱟ ᱠᱚᱨᱮᱱᱟᱜ ᱦᱚᱸ ᱩᱱᱩᱫᱩᱜ ᱡᱮᱱᱮᱫ ᱫᱚ ᱢᱮᱱᱟᱜ ᱜᱮᱭᱟ᱾ ᱱᱚᱣᱟ ᱫᱚ ᱩᱱᱩᱫᱩᱜ ᱨᱮᱱᱟᱜ ᱞᱮᱠᱷᱟ ᱠᱚᱨᱮᱱᱟᱜ ᱠᱟᱛᱷᱟ ᱞᱟᱹᱭ ᱚᱱᱠᱟ ᱞᱮᱠᱟᱛᱮ ᱡᱮᱢᱚᱱ ᱢᱚᱬᱮ ᱜᱚᱴᱟᱝ, ᱛᱩᱨᱩᱭ ᱜᱚᱴᱟᱝ, ᱜᱚᱴᱮᱡ, ᱴᱤᱡ, ᱱᱚᱜᱼᱚ ᱱᱚᱝᱠᱟ ᱵᱚᱱ ᱢᱮᱱ ᱫᱟᱲᱮᱭᱟᱜᱼᱟ᱾ ᱚᱱᱮ ᱚᱱᱟ ᱛᱟᱭᱚᱢ ᱨᱮ ᱡᱟᱦᱟᱸ ᱵᱚᱱ ᱢᱮᱱ ᱞᱟᱹᱭ ᱞᱮᱫ ᱫᱚ, ᱚᱱᱮ ᱚᱱᱟ ᱜᱮ ᱦᱩᱭᱩᱜ ᱠᱟᱱᱟ ᱩᱱᱩᱫᱩᱜ ᱡᱮᱱᱮᱫ᱾ ᱟᱫᱚ ᱜᱚᱴᱟᱝ ᱠᱟᱛᱷᱟ ᱫᱚ ᱱᱤᱱ ᱢᱟᱨᱟᱝ ᱜᱮᱭᱟ, ᱱᱚᱣᱟ ᱠᱷᱚᱱ ᱵᱟᱹᱲᱛᱤ ᱫᱚ ᱦᱟᱸᱜ ᱵᱟᱰᱟᱭ ᱜᱮᱭᱟᱵᱚᱱ ᱜᱚᱴᱟᱝ ᱠᱟᱛᱷᱟ ᱫᱚ, ᱮᱱᱛᱮ ᱨᱮᱦᱚᱸ ᱠᱟᱹᱡ ᱢᱮᱱ ᱦᱩᱭᱮᱱᱟ᱾ ᱟᱫᱚ ᱱᱚᱣᱟ ᱟᱨᱦᱚᱸ ᱱᱚᱰᱮ ᱢᱤᱫᱴᱟᱝ ᱠᱟᱛᱷᱟ ᱢᱮᱱ ᱛᱚᱨᱟᱭᱮᱫ ᱠᱟᱹᱱᱟᱹᱧ, ᱜᱚᱴᱟᱝ ᱠᱟᱛᱷᱟ ᱛᱚ᱾ ᱟᱫᱚ ᱟᱵᱚ ᱵᱟᱞᱟᱭᱟ ᱥᱟᱠᱟᱭᱟ ᱠᱚ ᱨᱚᱯᱚᱲ ᱜᱮᱭᱟ᱾ ᱟᱫᱚ ᱩᱱᱠᱩᱣᱟᱜ ᱨᱚᱯᱚᱲ ᱫᱚ ᱮᱴᱟᱜ ᱧᱚᱜ ᱜᱮᱭᱟ᱾ ᱟᱫᱚ ᱢᱤᱫ ᱦᱚᱲᱮ ᱛᱟᱦᱮᱱ ᱟᱨ ᱵᱟᱨ ᱦᱚᱲᱮ ᱛᱟᱦᱮᱱ, ᱚᱸᱰᱮ ᱡᱩᱫᱤ ᱟᱹᱠᱤᱱ ᱵᱟᱨ ᱦᱚᱲ, ᱢᱤᱫ ᱦᱚᱲ ᱜᱮ ᱛᱟᱦᱮᱱ ᱟᱨ ᱵᱟᱨ ᱦᱚᱲ ᱡᱩᱫᱤ ᱠᱤᱱ ᱛᱟᱦᱮᱱᱟ, ᱟᱹᱠᱤᱱ ᱠᱤᱱ ᱨᱚᱯᱚᱲ ᱠᱟᱱᱟ, ᱵᱟᱞᱟᱭᱟ ᱠᱤᱱ ᱨᱚᱯᱚᱲᱟ᱾ ᱟᱫᱚ ᱩᱱᱠᱤᱱ ᱫᱚ ᱵᱟᱨ ᱦᱚᱲ ᱠᱤᱱ ᱛᱟᱦᱮᱱ ᱠᱷᱟᱱ ᱫᱚ ᱠᱤᱱ ᱫᱚ ᱦᱟᱸᱜ ᱵᱟᱝ ᱦᱤᱡᱩᱜ ᱠᱟᱱᱟ᱾ ᱟᱫᱚ ᱱᱚᱰᱮ ᱫᱚ ᱦᱟᱸᱜ ᱩᱱᱠᱩ ᱵᱟᱞᱟᱭᱟ ᱥᱟᱠᱟᱭᱟ ᱠᱚ ᱨᱚᱯᱚᱲ ᱠᱷᱟᱱ ᱫᱚ ᱵᱚ ᱠᱚ ᱢᱮᱱᱟ ᱥᱟᱨᱟᱫᱤᱱ ᱜᱮ᱾ ᱱᱚᱜᱼᱚ ᱱᱚᱝᱠᱟ ᱠᱚ ᱨᱚᱯᱚᱲᱟ ᱦᱟᱸᱜ᱾ ᱪᱮᱞᱮ ᱥᱩᱢᱫᱤ ᱚᱠᱟ ᱥᱮᱱ ᱵᱚᱱ ᱛᱟᱲᱟᱢ ᱞᱮᱜᱼᱟ, ᱚᱠᱟ ᱥᱮᱱ ᱵᱚᱱ, ᱟᱫᱚ ᱚᱸᱰᱮ ᱮᱠᱞᱟᱭ ᱢᱮᱱᱟᱭ ᱠᱟᱱ ᱨᱮᱦᱚᱸ ᱩᱱᱤ ᱫᱚ ᱵᱚᱱᱮ ᱢᱮᱛᱟᱭ ᱠᱟᱱᱟ, ᱵᱟᱝᱠᱷᱟᱱ ᱵᱚᱭ ᱢᱮᱛᱟᱭᱟ᱾ ᱟᱫᱚ ᱱᱚᱰᱮ ᱫᱚ ᱦᱩᱭᱩᱜ ᱠᱟᱱᱟ, ᱢᱤᱫ ᱨᱮ ᱢᱤᱫᱴᱟᱝ ᱮ ᱛᱟᱦᱮᱱ ᱨᱮᱦᱚᱸ, ᱵᱟᱨ ᱦᱚᱲᱮ ᱛᱟᱦᱮᱱ ᱨᱮᱦᱚᱸ, ᱟᱨ ᱥᱟᱸᱜᱮ ᱦᱚᱲ ᱠᱚ ᱛᱟᱦᱮᱱ ᱨᱮᱦᱚᱸ, ᱩᱱ ᱫᱚ ᱟᱫᱚ ᱩᱱᱠᱩ ᱵᱟᱞᱟᱭᱟ ᱥᱟᱠᱟᱭᱟ ᱫᱚ ᱱᱚᱜᱼᱚ ᱱᱟ ᱵᱚ ᱨᱮᱱᱟᱜ ᱩᱱᱩᱫᱩᱜ ᱡᱮᱱᱮᱫ ᱫᱚᱠᱚ ᱢᱮᱱ ᱛᱚᱨᱟᱭ ᱜᱮᱭᱟ᱾ ᱩᱱᱠᱩᱣᱟᱜ ᱨᱚᱯᱚᱲ ᱫᱚ ᱚᱱᱠᱟᱱ ᱜᱮᱭᱟ᱾ ᱪᱮᱞᱮ ᱥᱩᱢᱫᱤ, ᱟᱵᱚ ᱥᱮᱱ ᱫᱚ ᱚᱠᱟ ᱞᱮᱠᱟ ᱫᱟᱜ ᱡᱟᱹᱲᱤ ᱠᱚᱫᱚ? ᱵᱟᱝᱟ ᱥᱩᱢᱫᱤ, ᱟᱵᱚ ᱥᱮᱱ ᱦᱚᱸ ᱱᱚᱝᱠᱟᱱ ᱜᱮ᱾ ᱱᱚᱜᱼᱚ ᱱᱚᱝᱠᱟ ᱠᱚ ᱨᱚᱯᱚᱲᱟ᱾ ᱟᱫᱚ ᱩᱱᱠᱩᱣᱟᱜ ᱵᱟᱞᱟ ᱥᱟᱠᱟ ᱨᱚᱯᱚᱲ ᱫᱚ ᱦᱚᱸ ᱚᱱᱟ ᱵᱚ ᱫᱚ ᱩᱱᱩᱫᱩᱜ ᱡᱮᱱᱮᱫ, ᱵᱚ ᱫᱚᱠᱚ ᱢᱮᱱ ᱜᱮᱭᱟ᱾ ᱟᱫᱚ ᱚᱱᱟ ᱞᱮᱠᱟᱛᱮ, ᱚᱱᱟ ᱫᱚ ᱥᱟᱹᱜᱟᱹᱭ ᱞᱮᱠᱟᱛᱮ ᱪᱟᱞᱟᱣᱮᱱᱟ ᱱᱚᱰᱮ ᱫᱚ ᱵᱚ᱾ ᱟᱫᱚ ᱱᱚᱜᱼᱚ ᱱᱚᱝᱠᱟᱱ ᱜᱚᱴᱟᱱ ᱠᱟᱛᱷᱟ ᱫᱚ ᱩᱱᱠᱩᱣᱟᱜ ᱫᱚ ᱦᱩᱭᱩᱜ ᱠᱟᱱᱟ, ᱢᱤᱫ ᱦᱚᱲᱮ ᱛᱟᱦᱮᱱ, ᱵᱟᱨ ᱦᱚᱲᱮ ᱛᱟᱦᱮᱱ ᱟᱨ ᱥᱟᱸᱜᱮ ᱦᱚᱲᱮ ᱛᱟᱦᱮᱱ ᱠᱷᱟᱱ ᱫᱚ ᱩᱱᱠᱩ ᱫᱚ ᱱᱚᱜᱼᱚ ᱱᱟ ᱵᱚ ᱫᱚᱠᱚ ᱢᱮᱱ ᱜᱮᱭᱟ᱾ ᱱᱚᱣᱟ ᱜᱚᱴᱟᱱ ᱪᱮᱛᱟᱱ ᱫᱚ ᱩᱱᱟᱹᱜ ᱵᱟᱹᱲᱛᱤ ᱫᱚ ᱵᱟᱝ ᱞᱟᱹᱭ ᱜᱟᱱᱚᱜᱼᱟ᱾ ᱟᱫᱚ ᱱᱤᱜᱼᱤ ᱱᱤᱱ ᱢᱟᱨᱟᱝ ᱜᱮᱭᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱤᱱᱠᱟᱹ ᱜᱮ᱾ ᱟᱨᱦᱚᱸ ᱥᱟᱱᱟᱢ ᱠᱚᱜᱮ ᱞᱟᱥᱟᱲᱦᱮᱫ ᱡᱚᱦᱟᱨ᱾